ᱵᱟᱵᱟ, ᱵᱟᱵᱟ, ᱫᱮ, ᱟᱢ ᱛᱮᱦᱮᱧ 500 ᱴᱟᱠᱟ ᱮᱢᱟᱹᱧ ᱢᱮ, ᱪᱮᱫᱟᱜ ᱥᱮ ᱛᱮᱦᱮᱧ ᱥᱮᱛᱟᱜ ᱜᱮ ᱤᱧ ᱨᱮᱱ ᱜᱟᱛᱮ ᱠᱚᱲᱟ ᱠᱚ ᱯᱷᱳᱱ ᱞᱮᱫᱟ ᱠᱚ, ᱛᱮᱦᱮᱧ ᱠᱚᱞᱮᱡᱽ ᱨᱮ ᱮᱠᱡᱟᱢ ᱵᱟᱠᱷᱨᱟ ᱯᱷᱚᱨᱚᱢ ᱯᱷᱤᱞᱟᱯ ᱪᱟᱞᱟᱜ ᱠᱟᱱ ᱛᱟᱞᱮᱭᱟ, ᱟᱨ ᱚᱱᱟ ᱯᱷᱚᱨᱚᱢ ᱯᱷᱤᱞᱟᱯ ᱞᱟᱹᱜᱤᱫ ᱛᱮ 500 ᱴᱟᱠᱟ ᱠᱟᱛᱮ ᱞᱟᱜᱟᱜ ᱛᱟᱞᱮᱭᱟ᱾ ᱟᱨ ᱚᱱᱟ 500 ᱴᱟᱠᱟ ᱡᱩᱫᱤ ᱵᱟᱵᱟ ᱵᱟᱢ ᱮᱢᱟᱹᱧᱟ ᱟᱨ ᱠᱚᱞᱮᱡᱽ ᱨᱮ ᱡᱩᱫᱤ ᱤᱧ ᱯᱷᱚᱨᱚᱢ ᱵᱟᱹᱧ ᱯᱷᱤᱞᱟᱯ ᱫᱟᱲᱮᱭᱟᱜᱼᱟ, ᱛᱟᱦᱚᱞᱮ ᱱᱮᱥ ᱫᱚ ᱮᱠᱡᱟᱢ ᱜᱮ ᱵᱟᱠᱚ ᱮᱢ ᱦᱚᱪᱚᱣᱟᱹᱧᱟ ᱠᱚ᱾ ᱟᱨ ᱚᱱᱟ ᱞᱮᱠᱟᱛᱮ ᱵᱟᱵᱟ, ᱫᱮᱱ ᱩᱥᱟᱹᱨᱟ ᱥᱟᱺᱦᱤᱡ ᱩᱥᱟᱹᱨᱟ, ᱟᱢ ᱫᱚ ᱟᱹᱰᱤ ᱩᱥᱟᱹᱨᱟ ᱜᱮ 500 ᱴᱟᱠᱟ ᱮᱢᱟᱹᱧ ᱢᱮ ᱟᱨ ᱠᱚᱞᱮᱡᱽ ᱨᱮᱱᱟᱜ ᱯᱷᱚᱨᱚᱢ ᱫᱚᱧ ᱯᱷᱤᱞᱟᱯ ᱦᱚᱴᱚ ᱠᱟᱜᱼᱟ᱾ ᱦᱮᱸᱭᱟ, ᱤᱱᱟᱹᱜ ᱜᱟᱱ ᱯᱩᱭᱥᱟᱹ ᱠᱚᱫᱚ ᱚᱠᱟᱨᱮᱢ ᱞᱟᱜᱟᱣ ᱪᱟᱵᱟᱭᱮᱫᱟ ᱢᱟᱥᱮ ᱞᱟᱹᱭᱟᱹᱧ ᱢᱮ? ᱭᱟ, ᱟᱢ ᱢᱟ ᱫᱤᱱᱟᱹᱢ ᱦᱤᱞᱳᱜ ᱯᱩᱭᱥᱟᱢ ᱠᱷᱚᱭ ᱠᱤᱫᱤᱧᱟ᱾ ᱦᱟᱱᱮ ᱩᱱᱟᱹᱜ ᱦᱤᱞᱳᱜ ᱜᱮ 1000 ᱴᱟᱠᱟ ᱞᱟᱝ ᱮᱢᱟᱫ ᱢᱮᱭᱟ, ᱟᱨᱦᱚᱸ ᱛᱮᱦᱮᱧ ᱛᱮᱜᱮᱢ ᱢᱤᱛᱟᱹᱧ ᱠᱟᱱᱟ 500 ᱴᱟᱠᱟ᱾ ᱭᱟ, ᱫᱤᱱ ᱫᱤᱱ ᱫᱚ ᱚᱠᱟᱨᱮ ᱯᱩᱭᱥᱟᱹᱧ ᱧᱟᱢᱟ ᱢᱟ ᱢᱟᱥᱮ ᱞᱟᱹᱭᱟᱹᱧ ᱢᱮ? ᱤᱧ ᱫᱚ ᱫᱤᱱ ᱫᱤᱱ ᱫᱚ ᱩᱱᱟᱹᱜ ᱯᱩᱭᱥᱟᱹ ᱫᱚ ᱚᱦᱚᱞᱟᱝ ᱧᱟᱢ ᱫᱟᱲᱮ ᱠᱮᱢᱟ᱾ ᱟᱫᱚ ᱥᱟᱹᱨᱤ ᱱᱟᱥᱮ ᱟᱢ ᱠᱚᱞᱮᱡᱽ ᱨᱮ ᱞᱟᱜᱟᱜ ᱠᱟᱱ ᱛᱟᱢᱟ ᱥᱮ ᱫᱟᱬᱟᱱᱮᱢ ᱪᱟᱞᱟᱜ ᱠᱟᱱᱟ, ᱤᱧ ᱫᱚ ᱪᱤᱠᱟᱹᱧ ᱵᱟᱲᱟᱭᱟ? ᱢᱟᱥᱮ, ᱫᱤᱱᱟᱹᱢ ᱦᱤᱞᱳᱜ ᱜᱮ ᱯᱩᱭᱥᱟᱹ ᱯᱩᱭᱥᱟᱹᱜ ᱠᱟᱱᱟᱭ᱾ ᱵᱟᱝᱟ ᱵᱟᱵᱟ, ᱟᱞᱮ ᱥᱟᱹᱨᱤ ᱥᱟᱹᱨᱤ ᱜᱮ ᱠᱚᱞᱮᱡᱽ ᱨᱮ ᱯᱚᱭᱥᱟ ᱞᱟᱜᱟᱜ ᱠᱟᱱ ᱛᱟᱞᱮᱭᱟ, ᱟᱨ ᱚᱱᱟ ᱞᱮᱠᱟᱛᱮ ᱯᱩᱭᱥᱟᱹ ᱡᱩᱫᱤ ᱵᱟᱢ ᱮᱢᱟᱹᱧᱟ, ᱛᱟᱦᱚᱞᱮ ᱱᱮᱥᱟᱜ ᱤᱧᱟᱹᱜ ᱢᱤᱫᱴᱟᱝ ᱵᱚᱪᱷᱚᱨ ᱫᱚ ᱵᱚᱨᱵᱟᱫ ᱜᱚᱫᱚᱜ ᱛᱤᱧᱟ ᱵᱟᱵᱟ, ᱵᱚᱨᱵᱟᱫ ᱜᱚᱫᱚᱜ ᱛᱤᱧᱟ᱾ ᱟᱨ ᱚᱱᱟᱛᱮ ᱵᱟᱵᱟ, ᱪᱮᱫ ᱤᱧ ᱢᱮᱛᱟᱢᱟ, ᱫᱮᱥᱮ ᱟᱹᱰᱤ ᱩᱥᱟᱹᱨᱟ ᱜᱮ ᱟᱢ ᱫᱚ ᱠᱚᱞᱮᱡᱽ ᱨᱮ ᱮᱠᱡᱟᱢ ᱯᱷᱚᱨᱚᱢ ᱯᱷᱤᱞᱟᱯ ᱵᱟᱠᱷᱨᱟ ᱯᱩᱭᱥᱟᱹ ᱮᱢᱟᱹᱧ ᱢᱮ, ᱟᱨ ᱵᱟᱠᱷᱟᱱ ᱯᱷᱚᱨᱚᱢ ᱡᱩᱫᱤ ᱵᱟᱹᱧ ᱯᱷᱤᱞᱟᱯ ᱫᱟᱲᱮᱭᱟᱜ ᱠᱟᱱᱟ, ᱛᱟᱦᱚᱞᱮᱢ ᱵᱩᱡᱷᱟᱹᱣ ᱫᱟ ᱵᱟᱵᱟ, ᱤᱧᱟᱹᱜ ᱢᱤᱫᱴᱟᱝ ᱵᱚᱪᱷᱚᱨ ᱜᱮ ᱵᱮᱨᱵᱟᱫ ᱜᱚᱫᱚᱜ ᱛᱤᱧᱟ᱾ ᱱᱤᱭᱟᱹ ᱫᱚᱢ ᱜᱮ ᱯᱩᱭᱥᱟᱹᱧ ᱮᱢᱟᱢ ᱠᱟᱱᱟ, ᱤᱱᱟᱹᱜ ᱠᱟᱛᱮ ᱡᱚᱠᱷᱚᱱᱮᱢ ᱞᱟᱹᱭᱟᱹᱧ ᱠᱟᱱᱟ, ᱯᱩᱭᱥᱟᱹ ᱫᱚᱞᱟᱝ ᱮᱢᱟᱢᱟ, ᱛᱚᱵᱮ ᱱᱤᱭᱟᱹ ᱯᱚᱨᱮ ᱠᱷᱚᱱᱟᱜ ᱡᱚᱛᱷᱟᱛ ᱥᱟᱺᱦᱤᱡ ᱚᱠᱟ ᱠᱚᱨᱮ ᱯᱚᱭᱥᱟᱢ ᱠᱷᱚᱨᱪᱟᱭᱮᱫᱟ, ᱚᱱᱟ ᱨᱮᱱᱟᱜ ᱦᱤᱥᱟᱹᱵ ᱡᱚᱠᱷᱟ ᱡᱩᱫᱤ ᱵᱟᱢ ᱮᱢ ᱠᱟᱣᱫᱤᱧᱟ, ᱮᱱᱠᱷᱟᱱ ᱟᱢ ᱞᱟᱹᱜᱤᱫ ᱱᱚᱣᱟ ᱚᱲᱟᱜ ᱠᱷᱚᱱᱟᱜ ᱯᱚᱭᱥᱟ ᱮᱢ ᱫᱚᱧ ᱵᱚᱱᱫ ᱠᱟᱫᱟ, ᱵᱩᱡᱷᱟᱹᱣ? ᱴᱷᱤᱠ ᱜᱮᱭᱟ, ᱟᱢ ᱱᱚᱰᱮ ᱜᱮ ᱛᱤᱸᱜᱩ ᱦᱟᱛᱟᱲᱚᱜ ᱢᱮ, ᱟᱨ ᱤᱧ ᱫᱚ ᱱᱤᱛᱚᱜ ᱜᱮ ᱵᱟᱠᱥᱟ ᱠᱷᱚᱱᱟᱜ ᱯᱚᱭᱥᱟᱧ ᱩᱰᱩᱝ ᱟᱹᱜᱩᱣᱟᱢ ᱠᱟᱱᱟ, ᱟᱨ ᱡᱟᱦᱟᱸ ᱞᱮᱠᱟ ᱞᱟᱝ ᱞᱟᱹᱭᱟᱫ ᱢᱮᱭᱟ, ᱚᱱᱠᱟ ᱦᱤᱥᱟᱹᱵ ᱠᱤᱛᱟᱹᱵ ᱮᱢᱟᱹᱧ ᱢᱮ, ᱵᱩᱡᱷᱟᱹᱣ ᱠᱮᱫᱟᱢ? ᱟᱨ ᱯᱷᱚᱨᱚᱢ ᱯᱷᱤᱞᱟᱯ ᱨᱮ ᱛᱤᱱᱟᱹᱜ ᱜᱟᱱ ᱞᱟᱜᱟᱜ ᱠᱟᱱ ᱛᱟᱢᱟ, ᱚᱱᱟ ᱯᱚᱭᱥᱟ ᱤᱱᱟᱹᱜ ᱜᱮ ᱠᱷᱚᱨᱪᱟᱭ ᱢᱮ, ᱟᱨ ᱵᱟᱫ ᱵᱟᱹᱠᱤ ᱫᱚ ᱨᱩᱣᱟᱹᱲ ᱟᱹᱜᱩ ᱠᱟᱛᱮᱫ ᱮᱢᱟᱹᱧ ᱢᱮ᱾ ᱟᱨ ᱱᱚᱰᱮ ᱦᱟᱯᱮ ᱛᱤᱸᱜᱩ ᱦᱟᱛᱟᱲᱚᱜ ᱢᱮ, ᱤᱧ ᱯᱚᱭᱥᱟ ᱩᱰᱩᱝ ᱠᱟᱛᱮᱫ ᱱᱤᱛᱚᱜ ᱜᱮ ᱚᱲᱟᱜ ᱠᱷᱚᱱᱤᱧ ᱦᱤᱡᱩᱜ ᱠᱟᱱᱟ᱾ ᱱᱚᱜᱼᱚᱭ ᱛᱮᱭᱟ, ᱟᱹᱰᱤ ᱠᱤᱪᱷᱩ ᱮᱲᱮ ᱠᱟᱛᱷᱟ ᱞᱟᱹᱭ ᱠᱟᱛᱮᱫ ᱤᱧ ᱵᱟᱵᱟ ᱫᱚ ᱯᱚᱭᱥᱟ ᱫᱚᱧ ᱡᱷᱚᱲᱮ ᱜᱚᱫ ᱟᱠᱟᱫᱮᱭᱟ᱾ ᱟᱨ ᱪᱮᱫ ᱤᱧ ᱞᱟᱹᱭᱟ ᱢᱟᱥᱮ? ᱭᱟ, ᱤᱱᱟᱹᱜ ᱫᱤᱱ ᱠᱷᱚᱱᱟᱜ ᱨᱚᱝ ᱱᱟᱢᱵᱟᱨ ᱛᱮ ᱭᱟ ᱩᱱᱤ ᱠᱩᱲᱤᱧ ᱯᱷᱳᱱᱟᱭ ᱠᱟᱱ ᱫᱚ, ᱭᱟ ᱩᱱᱤ ᱠᱩᱲᱤ ᱢᱟ ᱛᱮᱦᱮᱧ ᱧᱟᱯᱟᱢᱮ ᱞᱟᱹᱭᱟᱹᱧ ᱠᱟᱱᱟᱭ, ᱟᱨ ᱚᱱᱟ ᱧᱟᱯᱟᱢ ᱪᱟᱞᱟᱣ ᱞᱟᱹᱜᱤᱫ ᱤᱧᱟᱹᱜ ᱢᱟ ᱭᱟ ᱯᱩᱭᱥᱟᱹ ᱜᱮ ᱵᱟᱹᱱᱩᱜᱼᱟ᱾ ᱟᱨ ᱤᱧ ᱵᱟᱵᱟ ᱫᱚᱧ ᱢᱮᱛᱟᱭ ᱠᱟᱱᱟ ᱠᱚᱞᱮᱡᱽ ᱨᱮ ᱮᱠᱡᱟᱢ ᱵᱟᱠᱷᱨᱟ ᱯᱚᱭᱥᱟ ᱞᱟᱜᱟᱜ ᱛᱟᱞᱮᱭᱟ᱾ ᱦᱮᱸ, ᱤᱧ ᱵᱟᱵᱟ ᱵᱚᱠᱟ ᱦᱚᱸ ᱪᱮᱫ ᱮᱢ ᱢᱮᱛᱟᱭᱟ ᱢᱟᱥᱮ? ᱱᱚᱣᱟ ᱞᱚᱠᱰᱟᱣᱩᱱ ᱨᱮ ᱥᱠᱩᱞ ᱠᱚᱞᱮᱡᱽ ᱡᱷᱚᱛᱚ ᱜᱮ ᱵᱚᱱᱫᱚ ᱟᱠᱟᱱᱟ, ᱟᱨ ᱤᱧ ᱵᱟᱵᱟ ᱫᱚ ᱚᱱᱟ ᱠᱚ ᱪᱮᱫ ᱦᱚᱸ ᱵᱟᱝ ᱵᱩᱡᱷᱟᱹᱣ ᱠᱟᱛᱮ ᱤᱧ 500 ᱴᱟᱠᱟ ᱮᱢᱟᱹᱧ ᱠᱟᱱᱟ᱾ ᱟᱨ ᱤᱧ ᱚᱱᱟ 500 ᱴᱟᱠᱟ ᱥᱟᱵ ᱠᱟᱛᱮ ᱩᱱᱤ ᱨᱚᱝ ᱱᱟᱢᱵᱟᱨ ᱛᱮ ᱡᱟᱦᱟᱸᱭ ᱠᱩᱲᱤ ᱯᱷᱳᱱᱟᱹᱧ ᱠᱟᱱᱟᱭ, ᱩᱱᱤ ᱴᱷᱮᱱ ᱧᱟᱯᱟᱢᱤᱧ ᱪᱟᱞᱟᱜᱼᱟ, ᱧᱟᱯᱟᱢ, ᱧᱟᱯᱟᱢ᱾ ᱦᱮᱸ, ᱵᱩᱡᱷᱟᱹᱣ ᱠᱮᱫᱟ ᱯᱮᱭᱟ? ᱱᱚᱣᱟ ᱜᱮᱠᱚ ᱢᱮᱛᱟᱜᱼᱟ ᱞᱚᱞᱚ ᱦᱟᱛᱟᱝ ᱨᱮᱱᱟᱜ ᱯᱞᱮᱱᱤᱝ᱾ ᱟᱪᱪᱷᱟ ᱥᱟᱜᱮᱱ, ᱤᱧ ᱢᱟ ᱦᱟᱱᱮ ᱮᱱᱟᱱ ᱨᱤᱧ ᱦᱮᱡ ᱟᱠᱟᱱᱟ ᱟᱨ ᱫᱩᱲᱩᱵ ᱫᱩᱲᱩᱵ ᱛᱮᱦᱚᱧ ᱫᱩᱲᱩᱵ ᱛᱷᱟᱠᱟᱣ ᱮᱱᱟ, ᱟᱨ ᱟᱢ ᱢᱟ ᱱᱤᱛᱚᱜ ᱮᱢ ᱦᱤᱡᱩᱜ ᱠᱟᱱᱟ᱾ ᱪᱮᱫ ᱤᱧ ᱢᱮᱛᱟᱢᱟ ᱢᱟᱥᱮ, ᱛᱮᱦᱮᱧ ᱫᱚ ᱱᱩᱱᱟᱹᱜ ᱜᱮᱞᱟᱝ ᱨᱚᱯᱚᱲᱟᱞᱟᱝ᱾ ᱟᱨ ᱤᱧ ᱡᱟᱦᱟᱸ ᱞᱟᱝ ᱞᱟᱹᱭᱟᱫ ᱢᱮ ᱛᱟᱦᱮᱸᱫ ᱫᱚ 500 ᱴᱟᱠᱟ, ᱚᱱᱟ 500 ᱴᱟᱠᱟ ᱫᱚ ᱮᱢᱟᱹᱧᱟᱢ ᱛᱚ? ᱪᱮᱫᱟᱜ ᱥᱮ ᱟᱹᱰᱤ ᱡᱳᱨ ᱞᱟᱹᱠᱛᱤ ᱨᱮ ᱯᱟᱲᱟᱣ ᱠᱟᱣᱫᱤᱧᱟ᱾ ᱟᱨ ᱚᱱᱟ ᱞᱮᱠᱟᱛᱮ ᱤᱧ ᱡᱟᱦᱟᱸ ᱞᱮᱠᱟ ᱞᱟᱝ ᱞᱟᱹᱭᱟᱫ ᱢᱮ ᱛᱟᱦᱮᱸᱫ ᱫᱚ ᱩᱱᱟᱹᱜ ᱫᱤᱱ ᱠᱷᱚᱱᱟᱜ 500 ᱴᱟᱠᱟ ᱮᱢᱟᱹᱧ ᱢᱮ, 500 ᱴᱟᱠᱟ ᱮᱢᱟᱹᱧ ᱢᱮ, ᱟᱫᱚ ᱛᱮᱦᱮᱧᱮᱢ ᱮᱢᱟᱹᱧᱟ ᱛᱚ? ᱟᱫᱚ ᱪᱮᱫ ᱤᱧ ᱞᱟᱹᱭᱟᱢᱟ ᱢᱟᱥᱮ, ᱤᱧ ᱵᱟᱵᱟ ᱴᱷᱮᱱ ᱠᱷᱚᱱᱟᱜ ᱯᱩᱭᱥᱟᱹᱧ ᱠᱷᱚᱭ ᱠᱟᱛᱮᱧ ᱟᱹᱜᱩᱭᱮᱫᱟ, ᱟᱨ ᱚᱱᱟ ᱯᱩᱭᱥᱟᱹ ᱟᱢ ᱞᱟᱝ ᱮᱢᱟᱢ ᱠᱟᱱᱟ᱾ ᱢᱟᱥᱮ, ᱛᱤᱱᱟᱹᱜ ᱮᱲᱮ ᱠᱟᱛᱷᱟ ᱞᱟᱹᱭ ᱠᱟᱛᱮᱫ ᱯᱩᱭᱥᱟᱹᱧ ᱟᱹᱜᱩᱭᱮᱫᱟ, ᱟᱨ ᱚᱱᱟ ᱠᱚᱛᱮ ᱜᱮ ᱤᱧ ᱫᱩᱧ ᱫᱮᱨᱤᱭᱮᱱᱟ᱾ ᱟᱨ ᱫᱮᱨᱤ ᱠᱟᱱ ᱠᱷᱟᱱᱤᱧ, ᱟᱨ ᱟᱢ ᱢᱟ ᱦᱮᱡ ᱛᱚᱨᱟ ᱱᱤᱛᱚᱜ ᱜᱮᱢ ᱞᱟᱹᱭᱟᱹᱧ ᱠᱟᱱᱟ, "ᱚᱲᱟᱜ ᱤᱧ ᱪᱟᱞᱟᱜᱼᱟ, ᱚᱲᱟᱜ ᱤᱧ ᱪᱟᱞᱟᱜᱼᱟ᱾" ᱢᱟᱥᱮ, ᱪᱮᱫ ᱩᱱᱟᱹᱜ ᱫᱤᱱ ᱯᱚᱨᱮ ᱞᱟᱝ ᱧᱟᱯᱟᱢ ᱟᱠᱟᱱᱟ, ᱵᱩᱜᱤ ᱡᱩᱫᱟᱹ ᱞᱟᱝ ᱨᱚᱯᱚᱲᱟ, ᱚᱱᱟ ᱵᱟᱝ ᱠᱟᱛᱮᱫ ᱟᱨ ᱟᱢ ᱫᱚ ᱱᱤᱛᱚᱜ ᱜᱮ ᱦᱮᱡ ᱥᱚᱸᱜᱮᱢ ᱞᱟᱹᱭᱟᱹᱧ ᱠᱟᱱᱟ, "ᱚᱲᱟᱜ ᱤᱧ ᱪᱟᱞᱟᱜᱼᱟ᱾" ᱛᱟᱦᱚᱞᱮ ᱢᱟᱥᱮ, ᱱᱤᱝᱠᱟᱹ ᱫᱚ ᱪᱤᱠᱟᱹ ᱯᱩᱭᱥᱟᱹ ᱞᱟᱝ ᱮᱢ ᱫᱟᱲᱮᱭᱟᱢᱟ? ᱥᱟᱜᱮᱱ, ᱤᱧ ᱫᱚ ᱩᱱᱟᱹᱜ ᱠᱟᱛᱷᱟ ᱟᱹᱪᱩᱨ ᱠᱟᱛᱮᱫ ᱞᱟᱹᱭ ᱫᱚ ᱵᱟᱝ ᱥᱟᱱᱟᱧ ᱠᱟᱱᱟ᱾ ᱟᱢ ᱯᱩᱭᱥᱟᱹᱢ ᱮᱢᱟᱹᱧᱟ ᱥᱮ ᱵᱟᱢ ᱮᱢᱟᱹᱧᱟ, ᱞᱟᱹᱭᱟᱹᱧ ᱢᱮ, ᱟᱨ ᱵᱟᱝᱠᱷᱟᱱ ᱤᱧ ᱫᱚ ᱱᱤᱛᱚᱜ ᱜᱤᱧ ᱫᱟᱹᱲ ᱡᱚᱝ ᱠᱟᱱᱟ ᱱᱚᱸᱰᱮ ᱠᱷᱚᱱᱟᱜ ᱫᱚ᱾ ᱪᱮᱫᱟᱜ ᱥᱮ ᱤᱧᱟᱹᱜ ᱫᱚ ᱯᱩᱭᱥᱟᱹ ᱞᱟᱹᱠᱛᱤ ᱛᱤᱧ, ᱯᱩᱭᱥᱟᱹ᱾ ᱟᱨ ᱯᱩᱭᱥᱟᱹ ᱡᱩᱫᱤ ᱵᱟᱢ ᱮᱢᱟᱹᱧᱟ, ᱛᱟᱦᱚᱞᱮ ᱤᱧ ᱫᱚ ᱟᱢ ᱥᱟᱝ ᱵᱟᱹᱧ ᱨᱚᱲᱟ᱾ ᱳᱦᱳ ᱦᱳ ᱨᱮ, ᱤᱧ ᱢᱟᱞᱟᱝ ᱞᱟᱹᱭ ᱠᱟᱫ ᱢᱮᱭᱟ ᱥᱮ ᱯᱩᱭᱥᱟᱹ ᱞᱟᱝ ᱮᱢᱟᱢᱟ, ᱢᱮᱱᱠᱷᱟᱱ ᱩᱱᱟᱹᱜ ᱫᱚ ᱪᱮᱫᱟᱜ ᱮᱢ ᱦᱚᱨᱚᱵᱚᱨᱚᱜ ᱠᱟᱱᱟ, ᱢᱟᱥᱮ ᱞᱟᱹᱭ ᱢᱮ? ᱮᱢᱤᱧ ᱞᱟᱹᱭ ᱠᱟᱫᱟ ᱢᱟᱱᱮᱧ ᱮᱢᱟᱢ ᱜᱮᱭᱟ, ᱟᱫᱚ ᱤᱱᱟᱹᱜ ᱫᱚ ᱪᱮᱫᱟᱜ ᱮᱢ ᱦᱚᱨᱚᱵᱚᱨᱚᱜ ᱠᱟᱱᱟ ᱢᱟᱥᱮ? ᱩᱱᱟᱹᱜ ᱫᱤᱱ ᱯᱚᱨᱮ ᱧᱟᱯᱟᱢ, ᱫᱩᱠ ᱥᱩᱠ ᱠᱟᱹᱴᱤᱡ ᱨᱚᱯᱚᱲ ᱵᱟᱲᱟ ᱦᱩᱭᱩᱜᱼᱟ, ᱚᱱᱟ ᱵᱟᱝ ᱠᱟᱛᱮ ᱟᱢ ᱫᱚ ᱥᱩᱫᱷᱩ ᱯᱩᱭᱥᱟᱹ ᱯᱩᱭᱥᱟᱹ ᱠᱟᱛᱷᱟ ᱜᱮᱢ ᱞᱟᱹᱭᱟᱹᱧ ᱠᱟᱱᱟ ᱦᱮᱡ ᱛᱚᱨᱟ᱾ ᱟᱪᱪᱷᱟ ᱴᱷᱤᱠ ᱜᱮᱭᱟ, ᱯᱚᱭᱥᱟ ᱮᱢᱟᱹᱧ ᱢᱮ, ᱮᱴᱟᱜ ᱫᱤᱱ ᱟᱨᱦᱚᱸ ᱚᱠᱛᱚ ᱠᱚ ᱧᱟᱢ ᱠᱟᱛᱮ ᱫᱩᱲᱩᱵ ᱢᱤᱫ ᱠᱟᱛᱮ ᱵᱩᱜᱤ ᱴᱷᱤᱠ ᱞᱟᱝ ᱨᱚᱯᱚᱲ ᱧᱟᱯᱟᱢᱟ᱾ ᱟᱨ ᱛᱮᱦᱮᱧ ᱫᱚ ᱚᱠᱛᱚ ᱵᱟᱹᱱᱩᱜ ᱛᱤᱧᱟᱹ, ᱚᱱᱟ ᱞᱮᱠᱟᱛᱮ ᱯᱞᱤᱡᱽ ᱫᱮ ᱯᱩᱭᱥᱟᱹ ᱮᱢᱟᱹᱧ ᱢᱮ, ᱤᱧ ᱫᱩᱧ ᱪᱟᱞᱟᱜᱼᱟ ᱱᱟ᱾ ᱟᱪᱪᱷᱟ ᱴᱷᱤᱠ ᱜᱮᱭᱟ, ᱡᱚᱠᱷᱚᱱᱮᱢ ᱞᱟᱹᱭᱫᱟ ᱚᱠᱛᱚ ᱵᱟᱹᱱᱩᱜ ᱛᱟᱢᱟ, ᱛᱟᱦᱚᱞᱮ ᱴᱷᱤᱠ ᱜᱮᱭᱟ, ᱱᱮ ᱯᱚᱭᱥᱟ ᱤᱫᱤ ᱢᱮ ᱟᱨ ᱪᱟᱞᱟᱜ ᱢᱮ, ᱟᱨ ᱮᱴᱟᱜ ᱫᱤᱱ ᱟᱨᱦᱚᱸ ᱱᱤᱝᱠᱟᱹ ᱜᱮᱞᱟᱝ ᱧᱟᱯᱟᱢᱟ᱾ ᱢᱟ ᱮᱱᱠᱷᱟᱱ ᱯᱷᱳᱱ ᱛᱮ ᱞᱟᱹᱭᱟᱢᱟᱞᱟᱝ, ᱦᱮᱸ ᱥᱮ? ᱟᱨ ᱫᱚ ᱛᱟᱦᱚᱞᱮ ᱦᱟᱱᱮ ᱯᱚᱭᱥᱟ ᱥᱟᱵ ᱢᱮ ᱟᱨ ᱪᱟᱞᱟᱜ ᱢᱮ, ᱟᱨ ᱤᱧ ᱦᱚᱸ ᱚᱲᱟᱜ ᱛᱤᱧ ᱪᱟᱞᱟᱜ ᱠᱟᱱᱟ᱾ ᱢᱟ ᱮᱱᱠᱷᱟᱱ᱾ ठीक सुमिता जी, তোমাকে কি বলবো, ᱟᱢ ᱢᱟ ᱵᱟᱢ ᱵᱟᱰᱟᱭᱟ, हम लोग का ᱱᱟᱢᱟᱡᱽ ᱯᱚᱲᱟ ᱴᱟᱭᱤᱢ ᱦᱩᱭᱩᱜ ᱠᱟᱱ ᱛᱤᱧᱟ, ᱦᱟᱸ? ᱟᱨ ᱟᱢ ᱱᱤᱱᱟᱹᱜ ᱵᱤᱞᱚᱢ ᱛᱮ আসলে কি তা হবে? কখনো হবে না। ᱚᱱᱟ ᱞᱟᱹᱜᱤᱫ ᱛᱮ আমি তোমাকে এক চড় দিলাম। না আলিমুদ্দিন, আমার ভুল হয়েছে, আর এরকম আমি দেরি করব না। ঘরে আমার অনেক কাজ ছিল, তাই আসতে আসতে দেরি হয়ে গেছে। ঠিক আছে সুমিতা, আমি তোমাকে রেগে চড় মারলাম, আর এরকম আমি তোমাকে গাল করব না। আমাকে খুব দুঃখ বোঝা হচ্ছে, আমি কি করব আর কিছু বুঝতে পারছি না। সুমিতা, আমাকে ইকা করবে তো? ঠিক আছে আলিমুদ্দিন, আমি তোমাকে ক্ষমা করলাম, আর আমারও এরকম আর কখনো ভুল হবে না। আরে সুমিতা, তুমি আমাকে এই তো ইকা করলে, হ্যাঁ? তাই তো আমি তোমাদের আদিবাসী লড়কিকে বহুত পছন্দ করি, বহুত খুশি করি। সুমিতা, তোমাদের আদিবাসী লড়কিদের মনেটা খুব ভালো আছে, হ্যাঁ? এই আমাকে ইকা করলে। সুমিতা, আমি তোমাকে বিয়া করে, শাদি করে, বাপলা করে, রাজরানী করে রাখিব। তোমার মতন লড়কি আমি এই পৃথিবীতে আর কোথায় পাবো? আয়, আয়, আমার সামনে আয়, সামনে, সামনে। আমি তোমাকে একটু দুলার করি, আমি তোমাকে একটু পিয়ার করি, পিয়ার। সত্যি বলছো আলিমুদ্দিন, আমাকে বিয়ে করবে? হ্যাঁ, আমি তোমাকে বাপলা করব, আমি তোমাকে বিয়ে করব। হ্যাঁ, আয়, ᱫᱮᱞᱟ, ᱫᱮᱞᱟ, ᱫᱮᱞᱟ ᱦᱤᱡᱩᱜ ᱢᱮ ᱪᱷᱳᱴᱮ᱾ ᱛᱮᱨᱟᱢᱟ ᱠᱚᱭᱚᱜᱟ ᱢᱩᱞᱩᱡ ᱮᱢ ᱞᱟᱸᱫᱟᱭᱟ, ᱰᱟᱺᱜᱩᱣᱟᱹ᱾